ᱵᱞᱚᱜ ᱫᱟᱲᱮ ᱜᱮᱭᱟ᱾ ᱢᱤᱫ ᱨᱚᱠᱚᱢ ᱜᱮᱢ ᱵᱞᱚᱜ ᱠᱷᱟᱡ᱾ ᱢᱟ, ᱚᱠᱟ ᱞᱮᱠᱟ ᱠᱚ ᱥᱟᱵᱟ? ᱦᱮᱸ᱾ ᱞᱮᱯᱷᱴ ᱦᱮᱱᱰ ᱛᱮ ᱵᱟᱠᱚ ᱥᱟᱵᱟ᱾ ᱱᱚᱰᱮ? ᱦᱮᱸ᱾ ᱟᱨ? ᱱᱚᱣᱟ ᱫᱚ ᱱᱚᱰᱮ᱾ ᱱᱚᱰᱮ? ᱦᱮᱸ, ᱱᱤᱛᱚᱜ ᱫᱚ ᱱᱚᱣᱟ ᱯᱩᱨᱟᱹ ᱮᱢ ᱠᱚᱱᱴᱨᱳᱞᱟ᱾ ᱤᱭᱟᱹ ᱛᱮᱠᱚ ᱵᱟᱠᱚ ᱥᱟᱵᱟ᱾ ᱟᱫᱚ ᱚᱸᱰᱮ ᱫᱚ ᱚᱱ ᱵᱟᱝ ᱚᱱ᱾ ᱚᱱ ᱜᱮᱭᱟ᱾ ᱟᱨ ᱡᱩᱫᱤ ᱦᱟᱱᱛᱮ ᱱᱟᱛᱮᱢ ᱠᱚᱱᱴᱨᱳᱞ ᱟᱫ ᱠᱮᱫᱟ ᱵᱟᱝ, ᱱᱚᱝᱠᱟ᱾ ᱵᱟᱝ ᱥᱟᱰᱮ ᱞᱮᱱᱟ? ᱢᱟᱱᱮ ᱱᱚᱰᱮ ᱛᱟᱠ ᱠᱟᱹᱴᱤᱡ ᱧᱚᱜ ᱡᱩᱫᱤ ᱥᱤᱫᱷᱟᱹ ᱤᱭᱟᱹ ᱱᱤᱛᱚᱜ, ᱚᱱᱮ ᱵᱟᱫᱚᱢ ᱴᱮᱯ ᱢᱮ, ᱚᱸᱰᱮ᱾ ᱵᱟᱫᱚᱢ ᱴᱮᱯ ᱢᱮ᱾ ᱦᱮᱸ᱾ ᱥᱤᱫᱷᱟᱹᱭᱮᱱᱟ᱾ ᱢᱟᱱᱮ ᱯᱷᱳᱠᱟᱥ ᱮᱱᱟ, ᱥᱤᱫᱷᱟᱹᱭᱮᱱᱟ, ᱞᱮᱵᱮᱞ ᱨᱮ ᱦᱮᱡ ᱮᱱᱟ᱾ ᱚᱸᱰᱮ ᱠᱷᱚᱡ ᱫᱚ ᱵᱟᱠᱚ ᱠᱚᱱᱴᱨᱳᱞᱟ ᱰᱷᱮᱨ ᱫᱚ, ᱢᱟᱱᱮ ᱠᱷᱟᱹᱞᱤ ᱛᱤ ᱛᱮᱜᱮ ᱠᱚ ᱦᱮᱱᱰᱮᱞᱟ᱾ ᱟᱢ ᱡᱟᱥᱴ ᱢᱤᱫ ᱫᱚᱢ ᱥᱤᱫᱷᱟᱹ ᱠᱮᱫᱟ, ᱵᱟᱫᱚᱢ ᱴᱮᱯ ᱢᱮ, ᱦᱮᱸ᱾ ᱱᱤᱛᱚᱜ ᱟᱢ ᱛᱮᱜᱮ ᱚᱱᱟ, ᱦᱳᱭ, ᱦᱟᱱᱛᱮ ᱱᱟᱛᱮ, ᱦᱮᱸ, ᱚᱱᱠᱟ᱾ ᱦᱮᱸ, ᱚᱱᱠᱟ᱾ ᱚ, ᱤᱧ ᱛᱮᱜᱮ᱾ ᱦᱮᱸ᱾ ᱟᱨ ᱚᱸᱰᱮ ᱠᱷᱚᱡ ᱫᱚ ᱨᱮᱠᱚᱨᱰᱤᱝ ᱵᱟᱴᱚᱱ ᱢᱮᱱᱟᱜᱼᱟ? ᱨᱮᱠᱚᱨᱰᱤᱝ ᱵᱟᱴᱚᱱ ᱢᱮᱱᱟᱜᱼᱟ, ᱟᱫᱚ ᱨᱮᱠᱚᱨᱰᱤᱝ ᱵᱟᱴᱚᱱ ᱫᱚ ᱵᱟᱹᱧ ᱞᱟᱜᱟᱣ ᱠᱟᱫᱟ, ᱚᱱᱟ ᱤᱭᱟᱹ ᱛᱮᱜᱮ ᱞᱟᱜᱟᱣ ᱦᱩᱭᱩᱜᱼᱟ᱾ ᱛᱚ ᱜᱟᱭᱥ, ᱜᱮᱢᱵᱚᱞ ᱪᱟᱞᱟᱣ ᱪᱮᱫ ᱮᱫ ᱠᱟᱱ ᱛᱟᱞᱮᱭᱟᱭ᱾ ᱯᱷᱟᱥᱴ ᱴᱟᱭᱤᱢ ᱠᱮᱢᱮᱨᱟᱧ ᱥᱟᱵ ᱞᱮᱜᱟᱭᱮᱫᱟ᱾ ᱯᱷᱟᱥᱴ ᱴᱟᱭᱤᱢ ᱵᱚᱞᱮ ᱠᱮᱢᱮᱨᱟᱭ ᱥᱟᱵ ᱞᱮᱜᱟ ᱠᱮᱫᱟ᱾ ᱥᱟᱵ ᱫᱚ ᱥᱟᱵ ᱞᱮᱜᱟᱣ ᱟᱠᱟᱫ ᱜᱤᱭᱟᱹᱧ, ᱟᱫᱚ ᱟᱨ ᱱᱤᱭᱟᱹ ᱫᱚ ᱱᱚᱰᱮ ᱥᱟᱵ ᱨᱤᱧ ᱢᱮ, ᱱᱚᱰᱮ ᱥᱟᱵ ᱨᱤᱧ ᱢᱮ᱾ ᱱᱤᱛᱚᱜ ᱫᱚ ᱱᱚᱰᱮ ᱟᱲᱟᱜ ᱢᱮ᱾ ᱱᱚᱣᱟ ᱫᱚᱢ ᱵᱚᱱᱫᱚ ᱠᱮᱭᱟ᱾ ᱦᱳᱭ, ᱚᱱᱟ ᱡᱩᱫᱤ, ᱦᱳᱭ᱾ ᱟᱢ ᱡᱟᱵ ᱱᱚᱝᱠᱟᱢ, ᱦᱳᱭ, ᱦᱮᱸ᱾ ᱱᱚᱰᱮ ᱥᱟᱵ ᱠᱟᱫᱟ ᱵᱟᱝ? ᱡᱟᱵ ᱱᱚᱰᱮ ᱤᱭᱟᱹ ᱚᱵᱡᱮᱠᱴ ᱢᱮᱱᱟᱜᱼᱟ ᱵᱟᱝ? ᱛᱚ ᱚᱱᱟ ᱚᱵᱡᱮᱠᱴ ᱨᱮ ᱪᱮᱫ ᱞᱮᱠᱟᱢ ᱯᱷᱳᱠᱟᱥᱟ? ᱱᱚᱝᱠᱟ ᱜᱮ ᱫᱟᱢ ᱠᱮᱫᱟᱢ᱾ ᱵᱮᱥ, ᱴᱷᱤᱠ ᱜᱮ, ᱱᱚᱰᱮ ᱠᱷᱚᱱ ᱨᱟᱠᱟᱵᱟ ᱵᱟᱝ? ᱛᱚ ᱱᱚᱣᱟᱢ ᱨᱟᱠᱟᱵ ᱠᱷᱟᱱ ᱫᱚ ᱥᱤᱫᱷᱟᱹ ᱨᱟᱠᱟᱵᱚᱜ᱾ ᱚᱱᱟ ᱫᱚ ᱚᱱᱟ ᱜᱮ ᱯᱷᱳᱠᱟᱥ ᱠᱷᱟᱱ ᱫᱚ ᱱᱚᱣᱟ ᱫᱚ ᱡᱟᱦᱟᱸ ᱨᱟᱠᱟᱵᱟ, ᱱᱚᱰᱮ ᱵᱟᱹᱭ ᱵᱟᱹᱭ ᱛᱮ ᱰᱟᱣᱩᱱ ᱦᱤᱡᱩᱜᱼᱟ᱾ ᱚᱱᱟ ᱫᱚ ᱢᱟᱱᱮ ᱚᱸᱰᱮ ᱜᱮ ᱛᱟᱦᱮᱱᱟ᱾ ᱱᱚᱣᱟ ᱛᱮᱠᱚ ᱦᱮᱱᱰᱮᱞᱟ ᱩᱱᱠᱩ ᱫᱚ᱾ ᱩᱠᱩᱨ, ᱥᱠᱨᱤᱱ ᱵᱟᱝ ᱧᱮᱞᱚᱜ ᱠᱟᱱᱟ᱾ ᱫᱮᱭᱟ᱾ ᱚᱱᱛᱮ ᱨᱮ ᱯᱳᱡᱽ ᱢᱮ, ᱚᱱᱛᱮ ᱨᱮ ᱯᱳᱡᱽ ᱢᱮ᱾ ᱟᱫᱚ ᱚᱠᱟ ᱴᱷᱮᱱ, ᱚᱠᱟ ᱞᱮᱠᱷᱟᱡ ᱯᱷᱳᱴᱳᱜᱼᱟ? ᱵᱟᱢ ᱯᱷᱳᱴᱳᱜᱼᱟ ᱚᱸᱰᱮ ᱠᱷᱚᱡ ᱫᱚ, ᱯᱷᱳᱴᱳ ᱠᱷᱟᱡ ᱫᱚ ᱱᱚᱰᱮ ᱠᱷᱚᱡ ᱜᱮ᱾ ᱚᱸᱰᱮ ᱠᱷᱚᱱᱟᱜ ᱜᱮ? ᱱᱚᱣᱟ ᱵᱷᱤᱰᱤᱭᱳ ᱞᱟᱹᱜᱤᱫ ᱠᱟᱱᱟ ᱱᱤᱛᱚᱜ ᱫᱚ᱾ ᱵᱷᱤᱰᱤᱭᱳ ᱞᱟᱹᱜᱤᱫ ᱵᱟᱝ? ᱫᱮᱱ ᱚᱸᱰᱮ ᱚᱠᱟ ᱞᱮᱠᱟ ᱫᱚ? ᱵᱟᱝ ᱤᱭᱟᱹᱜᱼᱟ, ᱱᱚᱣᱟ ᱠᱮᱵᱚᱞ ᱞᱟᱜᱟᱣ ᱡᱚᱜᱟᱣ, ᱵᱟᱹᱧ ᱞᱟᱜᱟᱣ ᱠᱟᱜ᱾ ᱠᱮᱵᱚᱞ ᱚᱸᱰᱮ ᱜᱚᱛᱤ ᱢᱮ᱾ ᱦᱩᱭᱱᱟ ᱵᱟᱝ? ᱯᱷᱳᱴᱳ ᱦᱩᱭᱱᱟ? ᱜᱮᱭᱟ, ᱡᱚᱛᱚ ᱜᱮ ᱨᱮᱰᱤ ᱜᱮᱭᱟ᱾ ᱤᱧ ᱦᱚᱸ ᱤᱧ ᱪᱮᱫᱟ ᱟᱹᱰᱤ᱾